ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱤᱧ ᱥᱟᱶ ᱢᱮᱱᱟᱜ ᱠᱤᱱᱟ ᱛᱮᱦᱮᱧ ᱫᱟᱫᱟ, ᱟᱹᱫᱤᱢ ᱯᱷᱤᱞᱢ ᱨᱮᱱ ᱯᱨᱚᱰᱭᱩᱥᱟᱨ ᱵᱩᱫᱷᱤᱨᱟᱢ ᱵᱮᱥᱨᱟ᱾ ᱱᱤᱛᱚᱝ ᱦᱟᱸᱜ ᱞᱤᱧ ᱥᱮᱱᱚᱜ ᱠᱟᱱᱟ BISF programme, ᱡᱟᱦᱟᱸ ᱠᱤ ᱟᱵᱚ ᱥᱚᱨᱴ ᱯᱷᱤᱞᱢ ᱯᱷᱮᱥᱴᱤᱵᱷᱟᱞ ᱦᱩᱭᱩᱜ ᱠᱟᱱᱟ ᱵᱟᱨᱤᱯᱟᱫᱟ ᱨᱮ᱾ ᱟᱨ ᱦᱚᱞᱟ ᱠᱷᱚᱱ ᱚᱱᱟ ᱫᱚ, ᱦᱚᱞᱟ ᱯᱷᱟᱥᱴ ᱰᱮ ᱛᱟᱦᱮᱸ ᱞᱮᱱᱟ, ᱛᱮᱦᱮᱧ ᱥᱮᱠᱮᱱᱰ ᱰᱮ ᱠᱟᱱᱟ᱾ ᱦᱚᱞᱟ ᱥᱠᱨᱤᱱᱤᱝ ᱦᱩᱭᱮᱱᱟ ᱟᱨ ᱛᱮᱦᱮᱧ ᱦᱚᱸ ᱥᱠᱨᱤᱱᱤᱝ, ᱴᱚᱯ 10 ᱥᱠᱨᱤᱱᱤᱝ ᱦᱩᱭᱮᱱᱟ ᱯᱟᱞᱮ᱾ ᱟᱨ ᱴᱟᱭᱤᱢ ᱛᱟᱦᱮᱸ ᱞᱮᱱᱟ ᱮᱠᱪᱩᱭᱮᱞᱤ 9, 10, 11 ᱵᱟᱡᱮ ᱫᱷᱟᱹᱵᱤᱡ, ᱢᱚᱛᱞᱚᱵ ᱚᱸᱰᱮ ᱥᱮᱴᱮᱨᱚᱜ ᱵᱟᱠᱷᱨᱟ᱾ ᱢᱮᱱᱠᱷᱟᱱ ᱠᱤᱪᱷᱩ ᱜᱟᱱ ᱠᱟᱹᱢᱤ ᱛᱟᱦᱮᱸ ᱞᱮᱱᱟ, ᱚᱱᱟ ᱠᱚ ᱪᱟᱵᱟ ᱠᱟᱛᱮ, ᱨᱮᱰᱤ ᱠᱟᱛᱮ ᱦᱤᱡᱩᱜ ᱦᱤᱡᱩᱜ ᱛᱮᱜᱮ 2-3 ᱵᱟᱡᱟᱣ ᱮᱱᱟ᱾ ᱟᱫᱚ ᱱᱤᱛᱚᱝ ᱱᱟᱦᱟᱜ ᱟᱣᱟᱨᱰ ᱫᱚ ᱱᱟᱦᱟᱜ ᱟᱹᱣᱨᱤ ᱠᱚ ᱮᱢᱟ ᱠᱚᱣᱟ ᱯᱟᱞᱮ᱾ ᱛᱚ ᱥᱮᱱᱚᱜ ᱠᱟᱱᱟᱞᱮ ᱦᱟᱸᱜ, ᱫᱟᱫᱟ ᱛᱟᱹᱠᱤᱱᱟᱜ ᱯᱨᱚᱡᱮᱠᱴ ᱦᱚᱸ ᱢᱤᱫᱴᱟᱝ ᱱᱟᱣᱟ ᱯᱨᱚᱡᱮᱠᱴ ᱥᱟᱵᱢᱤᱴ ᱟᱠᱟᱱᱟ, ᱟᱨ ᱤᱧᱟᱹᱜ ᱫᱚ 2020 ᱨᱮᱭᱟᱜ ᱯᱨᱚᱡᱮᱠᱴ ᱤᱧ ᱥᱟᱵᱢᱤᱴ ᱞᱮᱱᱟ᱾ ᱛᱚ ᱚᱱᱟ ᱠᱚᱨᱮᱱᱟᱜ ᱪᱮᱫ ᱨᱮᱡᱟᱞᱴ ᱢᱮᱱᱟᱜᱼᱟ, ᱚᱱᱟ ᱦᱟᱸᱜ ᱞᱮ ᱧᱮᱞᱟ ᱱᱟᱦᱟᱜ ᱞᱮ᱾ ᱟᱨ ᱡᱚᱛᱚ ᱦᱚᱲ ᱥᱟᱞᱟᱜ, ᱡᱚᱛᱚ ᱦᱚᱲ ᱢᱟ ᱥᱮᱴᱮᱨ ᱟᱠᱟᱱᱟ ᱠᱚ ᱱᱟᱦᱟᱜ, ᱡᱚᱛᱚ ᱦᱚᱲ ᱥᱟᱞᱟᱜ ᱠᱟᱹᱴᱤᱡ ᱧᱟᱯᱟᱢ ᱦᱩᱭᱩᱜᱼᱟ᱾ ᱛᱚ ᱫᱟᱫᱟ, ᱛᱤᱱᱟᱹᱜ ᱮᱠᱥᱟᱭᱤᱴᱢᱮᱱᱴ ᱢᱮᱱᱟᱜ ᱵᱮᱱᱟ ᱱᱚᱣᱟ ᱯᱨᱳᱜᱨᱟᱢ ᱯᱷᱟᱥᱴ ᱴᱟᱭᱤᱢ ᱟᱹᱵᱤᱱ ᱵᱤᱱ ᱟᱴᱮᱱᱰ ᱮᱜᱼᱟ? ᱭᱮᱥ, ᱭᱮᱥ, ᱟᱹᱰᱤ ᱮᱠᱥᱟᱭᱴᱮᱰ ᱢᱮᱱᱟᱜ ᱞᱤᱧᱟ ᱟᱹᱞᱤᱧ, ᱪᱮᱫᱟᱜ ᱠᱤ ᱵᱟᱨᱤᱯᱟᱫᱟ ᱨᱮᱱᱟᱜ ᱱᱚᱣᱟ BISF ᱟᱹᱰᱤ ᱧᱩᱛᱩᱢ ᱞᱤᱧ ᱟᱸᱡᱚᱢ ᱟᱠᱟᱫᱼᱟ ᱟᱨ ᱟᱹᱰᱤ ᱵᱮᱥ ᱠᱩᱨᱩᱢᱩᱴᱩ ᱛᱮᱠᱚ ᱠᱟᱹᱢᱤ ᱠᱟᱱᱟ᱾ ᱟᱵᱚ ᱯᱷᱤᱞᱢ ᱤᱱᱰᱟᱥᱴᱨᱤ ᱠᱚ ᱵᱟᱠᱷᱨᱟ, ᱡᱟᱦᱟᱸᱭ ᱠᱚ ᱥᱚᱨᱴ ᱢᱩᱵᱷᱤ ᱠᱚ ᱵᱮᱱᱟᱣ ᱟᱠᱟᱫ ᱩᱱᱠᱩ ᱵᱟᱠᱷᱨᱟ, ᱪᱟᱦᱮ ᱢᱤᱭᱩᱡᱤᱠ ᱵᱷᱤᱰᱤᱭᱳ, ᱮᱞᱵᱟᱢ ᱠᱚᱠᱚ ᱵᱮᱱᱟᱣ ᱟᱠᱟᱫᱼᱟ, ᱛᱚ ᱩᱱᱠᱩ ᱵᱟᱠᱷᱨᱟ ᱢᱤᱫᱴᱤᱡ ᱢᱚᱛᱞᱚᱵ ᱟᱣᱟᱨᱰ ᱮᱢ ᱞᱮᱱᱠᱷᱟᱱ ᱮᱠᱪᱩᱭᱮᱞᱤ ᱩᱱᱠᱩ ᱯᱩᱥᱟᱯ ᱢᱤᱫᱴᱤᱡ ᱵᱮᱠ, ᱢᱚᱛᱞᱚᱵ ᱛᱟᱭᱚᱢ ᱥᱮᱱ ᱠᱷᱚᱱ ᱴᱷᱮᱞᱟᱣ ᱞᱮᱠᱟᱱ ᱡᱤᱱᱤᱥ ᱠᱟᱱᱟ᱾ ᱟᱨ ᱩᱱᱠᱩ ᱟᱹᱰᱤ ᱮᱱᱟᱨᱡᱮᱴᱤᱠ ᱛᱟᱹᱨᱤᱠᱮ ᱛᱮ ᱟᱨᱚ ᱠᱚ ᱠᱟᱹᱢᱤ ᱫᱟᱲᱮᱭᱟᱜᱼᱟ ᱱᱚᱣᱟ ᱟᱣᱟᱨᱰ ᱠᱚ ᱧᱟᱢ ᱞᱮᱱᱠᱷᱟᱱ᱾ ᱚᱱᱟ ᱠᱷᱟᱹᱛᱤᱨ BISF ᱟᱹᱰᱤ ᱪᱮᱦᱨᱟ ᱤᱱᱤᱥᱤᱭᱮᱴᱤᱵᱷ ᱮ ᱦᱟᱛᱟᱣ ᱠᱟᱜᱼᱟ᱾ ᱟᱨ ᱯᱟᱞᱮᱱᱟᱜ ᱱᱚᱣᱟ ᱤᱧ ᱫᱚ ᱯᱷᱟᱥᱴ ᱴᱟᱭᱤᱢ ᱤᱧ ᱪᱟᱞᱟᱜ ᱠᱟᱱᱟ᱾ ᱟᱨ ᱛᱤᱱᱟᱹᱜ ᱥᱟᱞ ᱪᱚᱝ ᱱᱩᱠᱩ ᱠᱚ ᱠᱟᱹᱢᱤ ᱟᱠᱟᱫᱼᱟ, ᱟᱹᱰᱤ ᱵᱮᱥ ᱠᱚ ᱠᱟᱹᱢᱤ ᱠᱟᱱᱟ, ᱟᱸᱡᱚᱢ ᱟᱠᱟᱫ ᱞᱤᱧ᱾ ᱟᱨ ᱚᱱᱟ ᱠᱚᱜᱮ ᱱᱤᱛᱚᱜ ᱟᱜᱮ ᱪᱟᱞᱟᱣ ᱠᱟᱛᱮ ᱵᱚᱱ ᱧᱮᱞᱟ ᱪᱮᱫ ᱞᱮᱠᱟ ᱠᱚ ᱮᱨᱮᱧᱡᱽᱢᱮᱱᱴ ᱟᱠᱟᱫᱼᱟ᱾ I can hear the demons call when they do what they do. And now I feel like taking off, find a place with a view. The pain is never gonna stop if it's controlling you. I know that time can heal it all, I just gotta get through. ᱤᱧ ᱥᱟᱶ ᱦᱚᱸ ᱦᱤᱨᱳᱭᱤᱱ ᱢᱤᱛᱟᱞᱤ ᱥᱤᱝ, ᱢᱤᱛᱟᱞᱤ ᱦᱚᱱᱦᱟᱜᱟ ᱥᱮ? ᱦᱮᱸ, ᱱᱚᱣᱟ ᱫᱚ ᱡᱩᱫᱤ ᱡᱟᱦᱟᱸ ᱛᱤᱱᱟᱹᱜ ᱨᱳᱢᱟᱱᱴᱤᱠ ᱥᱮᱱᱥ ᱥᱮᱨᱮᱧ ᱢᱮᱱᱟᱜᱼᱟ, ᱥᱟᱜᱮᱱ ᱥᱤᱱᱮ ᱯᱨᱚᱰᱟᱠᱥᱚᱱ ᱨᱮᱭᱟᱜ, ᱥᱟᱹᱜᱩᱱ ᱥᱤᱱᱮ ᱯᱨᱚᱰᱟᱠᱥᱚᱱ ᱨᱮᱭᱟᱜ, ᱡᱚᱛᱚ ᱜᱮ ᱱᱩᱠᱤᱱ ᱜᱮ ᱦᱤᱨᱳᱭᱤᱱ ᱢᱮᱱᱟᱜ ᱠᱤᱱᱟ ᱟᱨ ᱟᱹᱰᱤ ᱵᱷᱟᱹᱜᱤ ᱮᱠᱴᱤᱝ ᱟᱹᱠᱤᱱ᱾ ᱛᱚ ᱪᱮᱫ ᱞᱮᱠᱟ ᱵᱤᱱ ᱢᱮᱱᱟ? ᱦᱚᱸ ᱢᱟ ᱵᱟᱹᱧ ᱵᱟᱰᱟᱭᱟ, ᱵᱟᱴ ᱪᱮᱫ ᱞᱮᱠᱟ ᱵᱤᱱ ᱵᱩᱡᱷᱟᱹᱣᱟ ᱱᱚᱰᱮ ᱦᱮᱡ ᱠᱟᱛᱮ? ᱮᱥᱩ ᱵᱟᱲᱤᱭᱟ ᱞᱤᱧ ᱟᱫᱟ ᱛᱟᱦᱮᱱᱟ ᱡᱮ ᱯᱷᱟᱥᱴ ᱴᱟᱭᱤᱢ ᱞᱤᱧ ᱦᱤᱡᱩᱜ ᱠᱟᱱᱟ ᱮᱠᱪᱩᱭᱮᱞᱤ ᱚᱱᱟ ᱟᱵᱚ ᱵᱟᱨᱤᱯᱟᱫᱟ ᱨᱮᱭᱟᱜ ᱥᱚᱨᱴ ᱯᱷᱤᱞᱢ ᱯᱷᱮᱥᱴᱤᱵᱷᱟᱞ᱾ ᱛᱚ ᱥᱩ ᱨᱟᱥᱟ ᱠᱟᱫᱟ ᱛᱚ ᱮᱢᱱᱤ ᱥᱚᱸᱜᱮ ᱵᱷᱤᱲ ᱵᱷᱟᱲ ᱥᱟᱶᱛᱮ ᱪᱟᱹᱞᱩ ᱠᱟᱱᱟ ᱟᱨ ᱮᱢᱱᱤ ᱥᱚᱸᱜᱮ ᱦᱚᱲ ᱠᱚ ᱱᱟᱣᱟ ᱱᱟᱣᱟ ᱦᱚᱲ ᱠᱚ ᱧᱮᱯᱮᱞ ᱧᱟᱯᱟᱢ ᱟᱨ ᱯᱚᱨᱤᱪᱚᱭ ᱠᱚ ᱱᱟᱣᱟ ᱱᱟᱣᱟ ᱦᱚᱲ ᱠᱚ ᱱᱟᱣᱟ ᱱᱟᱣᱟ ᱯᱚᱨᱤᱪᱚᱭ ᱠᱚ᱾ ᱟᱪᱪᱷᱟ᱾ ᱮᱠᱪᱩᱭᱮᱞᱤ ᱤᱢᱤᱱ ᱥᱟᱸᱜᱮ ᱛᱮᱞᱮ ᱦᱤᱡᱩᱜ ᱠᱟᱱᱟ᱾ ᱛᱮᱞᱮ ᱦᱤᱡᱩᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱱᱚᱣᱟ ᱫᱚ ᱤᱧᱟᱹᱜ ᱟᱭᱰᱤ 2020 ᱨᱮᱭᱟᱜ ᱥᱚᱢ ᱥᱟᱞᱟᱜ ᱞᱤᱧ ᱥᱟᱵᱢᱤᱴ ᱞᱮᱜᱼᱟ᱾ ᱱᱚᱣᱟ ᱯᱟᱱᱛᱮ ᱠᱤᱱ ᱟᱹᱰᱤ ᱠᱚᱥᱴᱚ ᱛᱤᱧ ᱧᱟᱢ ᱟᱠᱟᱫᱼᱟ᱾ ᱟᱨ ᱱᱚᱣᱟ ᱦᱚᱨᱚᱜ ᱦᱩᱭᱩᱜᱼᱟ ᱱᱤᱛᱚᱝ ᱫᱚ ᱯᱷᱟᱥᱴ ᱴᱟᱭᱤᱢ᱾ ᱱᱚᱰᱮ ᱥᱟᱹᱜᱩᱱ ᱥᱤᱸᱜᱟᱹᱲ ᱦᱟᱸᱥᱫᱟ ᱛᱟᱹᱠᱤᱱ ᱢᱮᱱᱟᱜ ᱠᱤᱱᱟ, ᱛᱮᱦᱮᱧ BISF ᱨᱮᱠᱤᱱ ᱦᱮᱡ ᱞᱮᱱᱟ᱾ ᱪᱮᱫ ᱞᱮᱠᱟ ᱵᱤᱱ ᱵᱩᱡᱷᱟᱹᱣᱮᱫᱼᱟ ᱛᱮᱦᱮᱧ ᱯᱨᱳᱜᱨᱟᱢ ᱦᱮᱡ ᱠᱟᱛᱮ? ᱱᱚᱣᱟ ᱯᱨᱳᱜᱨᱟᱢ ᱟᱹᱰᱤ ᱵᱮᱥ ᱜᱮ ᱦᱩᱭᱱᱟ, ᱥᱳ ᱮᱱᱡᱚᱭᱮᱵᱚᱞ, ᱡᱚᱛᱚ ᱦᱚᱲ ᱜᱮ ᱟᱹᱰᱤ ᱡᱳᱨ ᱠᱚ ᱮᱱᱡᱚᱭ ᱠᱮᱜᱼᱟ, ᱟᱹᱞᱤᱧ ᱦᱚᱸ ᱯᱟᱨᱥᱚᱱᱟᱞ ᱟᱹᱰᱤ ᱡᱳᱨ ᱞᱤᱧ ᱮᱱᱡᱚᱭ ᱠᱮᱜᱼᱟ᱾ ᱦᱮᱸ᱾ ᱥᱳ ᱱᱟᱯᱟᱭ ᱜᱮ ᱦᱩᱭᱱᱟ᱾ ᱥᱳ ᱱᱮᱥ ᱢᱟ ᱟᱹᱰᱤ ᱠᱚᱢ ᱥᱚᱢ ᱟᱨᱴᱤᱥᱴ ᱠᱚ ᱦᱮᱡ ᱟᱠᱟᱱᱟ᱾ ᱦᱳᱭ, ᱡᱚᱛᱚ ᱦᱚᱲ ᱱᱤᱛᱚᱜ ᱢᱩᱵᱷᱤ ᱥᱩᱴᱤᱝ ᱨᱮ ᱢᱮᱱᱟᱜ ᱠᱚᱣᱟ, ᱚᱠᱚᱭ ᱠᱚᱫᱚ ᱚᱠᱟ ᱥᱮᱫ ᱨᱮ ᱢᱮᱱᱟᱜ ᱠᱚᱣᱟ, ᱟᱨ ᱞᱚᱠᱰᱟᱣᱩᱱ ᱯᱨᱚᱵᱞᱮᱢ, ᱟᱹᱰᱤ ᱜᱟᱱ ᱯᱨᱚᱵᱞᱮᱢ ᱱᱮᱥ ᱫᱚ ᱢᱮᱱᱟᱜᱼᱟ᱾ ᱦᱳᱭ, ᱦᱳᱭ᱾ ᱟᱨ ᱟᱹᱰᱤ ᱠᱟᱹᱴᱤᱡ ᱚᱰ ᱴᱟᱭᱤᱢ ᱠᱟᱹᱴᱤᱡ ᱦᱩᱭᱮᱱᱟ᱾ ᱢᱟᱨᱪ ᱠᱚᱥᱮᱫ ᱢᱟᱲᱟᱝ ᱢᱟ ᱦᱩᱭᱩᱜ ᱛᱟᱦᱮᱸᱫ, ᱚᱱᱟ ᱴᱟᱭᱤᱢ ᱨᱮᱫᱚ ᱡᱚᱛᱚ ᱦᱚᱲ ᱠᱚ ᱛᱟᱦᱮᱱ ᱛᱟᱦᱮᱸᱫ, ᱛᱚ ᱢᱩᱵᱷᱤ ᱠᱟᱹᱢᱤ ᱵᱟᱠᱷᱨᱟ ᱠᱚ, ᱛᱚ ᱮᱱᱛᱮ ᱨᱮᱦᱚᱸ ᱟᱞᱮ ᱞᱮ ᱦᱮᱡ ᱟᱠᱟᱱᱟ᱾ ᱛᱚ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱥᱟᱹᱜᱩᱱ, ᱟᱢ ᱦᱚᱸ ᱟᱹᱰᱤ ᱟᱹᱰᱤ ᱥᱟᱨᱦᱟᱣ, ᱛᱮᱦᱮᱧ ᱟᱹᱰᱤ ᱠᱚᱥᱴᱚ ᱛᱮ ᱦᱮᱡ ᱠᱟᱛᱮ ᱥᱮᱴᱮᱨ ᱟᱠᱟᱱᱟ᱾ ᱛᱚ ᱱᱚᱝᱠᱟ ᱜᱮ ᱡᱟᱣ ᱥᱮᱨᱢᱟ ᱟᱵᱚᱣᱟᱜ ᱯᱨᱳᱜᱨᱟᱢ ᱠᱟᱱᱟ, ᱟᱵᱚ ᱵᱚᱱ ᱯᱨᱚᱢᱳᱴᱟ᱾ ᱛᱚ ᱱᱮᱠᱥᱴ ᱚᱠᱚᱭ ᱠᱚ ᱥᱚᱨᱴ ᱯᱷᱤᱞᱢ ᱵᱟᱯᱮ ᱥᱟᱵᱢᱤᱴ ᱟᱠᱟᱫᱼᱟ, ᱠᱟᱞᱚᱢ ᱱᱤᱦᱟᱹᱛ ᱥᱟᱵᱢᱤᱴ ᱯᱮ, ᱟᱞᱮ ᱦᱚᱸᱞᱮ ᱥᱟᱵᱢᱤᱴᱟ᱾ ᱚᱱᱟᱜᱮ BISF ᱟᱜ ᱟᱥᱟ ᱟᱨ ᱟᱞᱮᱭᱟᱜ ᱦᱚᱸ᱾ सबसे ज़्यादा वेट मेरा फ़ोन में है। ᱥᱳ ᱯᱷᱟᱭᱱᱟᱞᱤ BISF ᱴᱷᱮᱱ ᱮᱱᱴᱨᱤ ᱟᱠᱟᱫᱟᱹᱧ ᱟᱨ ᱱᱚᱣᱟ ᱯᱟᱥᱴᱟ ᱨᱮ ᱯᱩᱨᱟᱹ ᱵᱮᱱᱟᱨ ᱢᱮᱱᱟᱜᱼᱟ᱾ ᱟᱨ ᱱᱚᱣᱟ ᱫᱚ 2020 ᱨᱮᱭᱟᱜ ᱠᱟᱱᱟ, ᱚᱱᱟ ᱯᱟᱥᱴᱟ ᱨᱮ 2022 ᱨᱮᱭᱟᱜ ᱠᱟᱱᱟ᱾ ᱟᱨ ᱞᱟᱥᱴ ᱤᱭᱟᱨ ᱤᱧᱟᱹᱜ, ᱞᱟᱥᱴ ᱤᱭᱟᱨ ᱢᱟᱱᱮ 2019 ᱨᱮᱭᱟᱜ ᱯᱨᱚᱡᱮᱠᱴ ᱤᱧᱟᱹᱜ ᱛᱟᱦᱮᱸ ᱞᱮᱱᱟ᱾ ᱟᱨ ᱱᱚᱣᱟ ᱠᱚᱫᱚ ᱡᱚᱛᱚ 19 ᱟᱨ 20 ᱨᱮᱭᱟᱜ ᱠᱟᱱᱟ᱾ ᱟᱨ ᱱᱚᱰᱮ ᱵᱚᱭᱦᱟ ᱯᱨᱤᱱᱥ ᱢᱮᱱᱟᱜ ᱠᱤᱱᱟ᱾ ᱡᱚᱦᱟᱨ ᱜᱮ ᱥᱟᱱᱟᱢ᱾ ᱡᱚᱦᱟᱨ ᱜᱮ᱾ ᱟᱨ ᱱᱚᱰᱮ ᱫᱚ ᱮᱠᱮ ᱯᱷᱤᱞᱢ ᱨᱤᱱᱤᱡ, ᱮᱠᱮ ᱟᱹᱫᱤᱵᱟᱹᱥᱤ ᱯᱨᱚᱰᱭᱩᱥᱟᱨ ᱱᱚᱰᱮ ᱢᱮᱱᱟᱜ ᱠᱤᱱᱟ᱾ ᱯᱨᱤᱱᱥ ᱵᱟᱹᱵᱩ, ᱪᱮᱫ ᱞᱮᱠᱟ ᱵᱩᱡᱷᱟᱹᱣᱮᱫᱼᱟ ᱵᱤᱱ ᱦᱮᱡ ᱠᱟᱛᱮ? ᱟᱹᱰᱤ ᱨᱟᱹᱥᱠᱟᱹ ᱵᱩᱡᱷᱟᱹᱣᱮᱫᱼᱟ ᱞᱤᱧ ᱛᱮᱦᱮᱧ, ᱟᱹᱰᱤ ᱨᱟᱹᱥᱠᱟᱹ ᱜᱮ ᱵᱩᱡᱷᱟᱹᱣᱮᱫᱼᱟ ᱞᱤᱧ ᱛᱮᱦᱮᱧ᱾ ᱟᱪᱪᱷᱟ᱾ ᱱᱚᱰᱮ ᱡᱚᱛᱚ ᱦᱮᱡ ᱟᱠᱟᱱᱟ ᱠᱚ᱾ ᱢᱟ᱾ ᱟᱪᱪᱷᱟ᱾ ᱡᱚᱦᱟᱨ ᱜᱮ᱾ ᱤᱧ ᱦᱚᱸ ᱟᱹᱵᱤᱱ ᱥᱟᱶ ᱧᱟᱯᱟᱢ ᱠᱟᱛᱮ ᱨᱟᱹᱥᱠᱟᱹᱧ ᱵᱩᱡᱷᱟᱹᱣ ᱠᱮᱫᱟ᱾ ᱟᱪᱪᱷᱟ, ᱟᱪᱪᱷᱟ᱾ ᱟᱨ ᱱᱚᱣᱟ ᱯᱟᱥᱴᱟ ᱨᱮᱫᱚ 2022 ᱨᱮᱭᱟᱜ ᱯᱨᱚᱡᱮᱠᱴ, ᱡᱟᱦᱟᱸ ᱥᱚᱨᱴ ᱯᱷᱤᱞᱢ ᱢᱮᱱᱟᱜᱼᱟ, ᱟᱨ ᱢᱤᱭᱩᱡᱤᱠ ᱵᱷᱤᱰᱤᱭᱳ ᱢᱮᱱᱟᱜᱼᱟ, ᱚᱱᱟ ᱠᱚ ᱢᱮᱱᱟᱜᱼᱟ᱾ ᱟᱨ ᱱᱤᱛᱚᱜ ᱵᱷᱤᱛᱨᱤ ᱟᱹᱣᱨᱤ ᱱᱟᱦᱟᱜ ᱤᱧ ᱥᱮᱱᱚᱜᱼᱟ, ᱥᱮᱱ ᱞᱮᱱ ᱜᱮ ᱱᱟᱦᱟᱜ ᱤᱧ ᱞᱟᱹᱭ ᱟᱯᱮ ᱠᱟᱱᱟ ᱪᱮᱫ ᱞᱮᱠᱟ ᱢᱟᱦᱚᱞ ᱢᱮᱱᱟᱜᱼᱟ᱾ ᱱᱤᱛᱚᱝ ᱫᱚ ᱞᱟᱧᱪ ᱵᱨᱮᱠ ᱦᱩᱭ ᱟᱠᱟᱱᱟ, ᱡᱮᱦᱮᱛᱩ ᱤᱧ ᱟᱹᱰᱤ ᱫᱮᱨᱤ ᱨᱤᱧ ᱥᱮᱴᱮᱨ ᱟᱠᱟᱱᱟ, ᱚᱱᱟ ᱠᱷᱟᱹᱛᱤᱨ᱾ ᱟᱨ ᱱᱚᱰᱮ ᱟᱵᱚ ᱥᱟᱶ ᱨᱮ ᱢᱮᱱᱟᱜ ᱠᱤᱱᱟ ᱫᱟᱫᱟ ᱥᱩᱥᱤᱞ ᱜᱚᱢᱠᱮ ᱛᱟᱹᱠᱤᱱ᱾ ᱟᱨ ᱥᱮ ᱚᱱᱮ ᱞᱤᱨᱤᱠᱥ, ᱱᱩᱠᱤᱱᱟᱜ ᱞᱤᱨᱤᱠᱥ ᱟᱹᱰᱤ ᱵᱷᱟᱹᱜᱤ, ᱟᱨ ᱤᱧ ᱠᱩᱥᱤᱭᱟᱜᱼᱟ, ᱯᱟᱨᱥᱚᱱᱟᱞᱤ ᱟᱹᱰᱤ ᱜᱟᱱᱤᱧ ᱠᱩᱥᱤᱭᱟᱜᱼᱟ᱾ ᱛᱚ ᱪᱮᱫ ᱞᱮᱠᱟ ᱵᱮᱱ ᱵᱩᱡᱷᱟᱹᱣᱮᱫ ᱛᱮᱦᱮᱧ BISF ᱨᱮ ᱦᱮᱡ ᱠᱟᱛᱮ? ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱟᱪᱪᱷᱟ᱾ ᱟᱨ ᱥᱟᱹᱨᱤ ᱠᱟᱛᱷᱟ ᱫᱚ ᱦᱩᱭᱩᱜ ᱠᱟᱱᱟ, ᱦᱚᱞᱟ ᱫᱚ ᱟᱹᱞᱤᱧ ᱵᱟᱹᱞᱤᱧ ᱦᱮᱡ ᱞᱮᱱᱟ᱾ ᱟᱪᱪᱷᱟ᱾ ᱟᱫᱚ ᱟᱹᱞᱤᱧ ᱦᱚᱸ ᱱᱤᱛᱚᱜ ᱫᱷᱟᱨᱟ ᱜᱮᱞᱤᱧ ᱦᱮᱡ ᱟᱠᱟᱱᱟ᱾ ᱦᱮᱸ᱾ ᱟᱨ ᱫᱩᱠ ᱨᱮᱭᱟᱜ ᱠᱟᱛᱷᱟ, ᱱᱚᱣᱟ ᱤᱫᱤ ᱠᱟᱛᱮ ᱵᱮᱥᱤ ᱵᱟᱹᱞᱤᱧ ᱢᱮᱱ ᱫᱟᱲᱮᱭᱟᱜᱼᱟ, ᱪᱮᱫᱟᱜ ᱥᱮ ᱟᱹᱞᱤᱧ ᱫᱚ ᱵᱚᱞᱚ ᱦᱚᱸ ᱟᱹᱣᱨᱤ ᱞᱤᱧ ᱵᱚᱞᱚᱱᱟ᱾ ᱟᱪᱪᱷᱟ᱾ ᱛᱚ ᱞᱟᱧᱪ ᱵᱨᱮᱠ ᱱᱤᱛᱚᱜ ᱦᱩᱭᱱᱟ, ᱛᱚ ᱱᱚᱣᱟ ᱠᱟᱨᱰ ᱠᱚ ᱮᱢ ᱟᱠᱟᱫ ᱞᱤᱧᱟ, ᱟᱨ ᱤᱱᱟᱹ ᱯᱚᱨᱮ ᱪᱮᱫ ᱦᱟᱸᱜ ᱪᱤᱠᱟᱹᱜᱼᱟ, ᱤᱱᱟᱹ ᱯᱚᱨᱮᱧ ᱞᱟᱹᱭᱟ᱾ ᱟᱪᱪᱷᱟ, ᱟᱪᱪᱷᱟ᱾ ᱟᱨ ᱟᱹᱰᱤ ᱠᱩᱥᱤ ᱨᱟᱹᱥᱠᱟᱹ ᱵᱩᱡᱷᱟᱹᱜ ᱟᱹᱵᱤᱱᱟᱜ ᱠᱟᱱᱟ ᱯᱨᱚᱡᱮᱠᱴ ᱥᱟᱵᱢᱤᱴ ᱟᱠᱟᱱᱟ? ᱦᱚᱸ, ᱟᱹᱰᱤ ᱜᱟᱱ ᱪᱷᱚᱴᱤ ᱥᱮᱨᱮᱧ ᱦᱮᱡ ᱟᱠᱟᱱᱟ᱾ ᱟᱪᱪᱷᱟ᱾ ᱟᱨ ᱠᱩᱥᱤ ᱵᱩᱡᱷᱟᱹᱜ ᱠᱟᱱᱟ ᱦᱟᱯᱮ᱾ ᱟᱨ ᱫᱟᱫᱟ ᱱᱚᱰᱮ ᱥᱤᱵᱚᱱ ᱢᱟᱱᱰᱤ ᱛᱟᱹᱠᱤᱱ ᱢᱮᱱᱟᱜ ᱠᱤᱱᱟ᱾ ᱡᱚᱦᱟᱨ ᱜᱮ᱾ ᱫᱟᱫᱟ, ᱟᱹᱵᱤᱱᱟᱜ ᱯᱨᱚᱡᱮᱠᱴ ᱢᱟ ᱯᱩᱨᱟᱹ ᱟᱹᱰᱤ ᱜᱟᱱ, ᱰᱷᱮᱨ ᱜᱟᱱ ᱜᱮ ᱯᱟᱞᱮᱫ ᱥᱟᱵᱢᱤᱴ ᱟᱠᱟᱱᱟ, ᱪᱮᱫ ᱞᱮᱠᱟ ᱵᱤᱱ ᱵᱩᱡᱷᱟᱹᱣᱮᱫᱼᱟ? ᱥᱟᱵᱢᱤᱴ ᱟᱠᱟᱱᱟ ᱠᱤᱪᱷᱩ ᱜᱟᱱ᱾ ᱦᱮᱸ᱾ ᱟᱫᱚ ᱱᱟᱯᱟᱭ ᱜᱮ ᱵᱩᱡᱷᱟᱹᱜ ᱠᱟᱱᱟ᱾ ᱦᱮᱸ᱾ ᱦᱮᱡ ᱠᱟᱛᱮ ᱡᱮᱦᱮᱛᱩ ᱵᱟᱨᱤᱯᱟᱫᱟ ᱱᱮᱥᱱᱟᱞ ᱤᱱᱰᱤᱡᱤᱱᱟᱥ ᱯᱷᱤᱞᱢ ᱯᱷᱮᱥᱴᱤᱵᱷᱟᱞ ᱨᱮ ᱡᱟᱣ ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱥᱟᱸᱜᱮ ᱦᱚᱲ ᱛᱮ ᱱᱚᱣᱟ ᱯᱷᱤᱞᱢ ᱯᱷᱮᱥᱴᱤᱵᱷᱟᱞ ᱧᱮᱞ ᱦᱩᱭᱩᱜ ᱠᱟᱱᱟ, ᱚᱱᱟᱜᱮ ᱨᱟᱹᱥᱠᱟᱹ ᱨᱮᱱᱟᱜ ᱠᱟᱛᱷᱟ᱾ ᱟᱨ ᱱᱚᱰᱮ ᱢᱚᱦᱮᱥ ᱵᱷᱟᱭ ᱥᱤᱝᱜᱚᱨ, DOP, cinematographer, multi talented ᱜᱚᱢᱠᱮ ᱢᱮᱱᱟᱜ ᱠᱤᱱᱟ᱾ ᱞᱟᱹᱭ ᱵᱤᱱ, ᱪᱮᱫ ᱞᱮᱠᱟ ᱵᱤᱱ ᱵᱩᱡᱷᱟᱹᱣᱮᱫᱼᱟ? ᱥᱟᱱᱟᱢ ᱠᱚᱜᱮ ᱡᱚᱦᱟᱨ᱾ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱱᱚᱣᱟ ᱚᱠᱛᱚ ᱟᱹᱰᱤ, ᱢᱟᱱᱮ, ᱵᱚᱨᱥᱚ ᱨᱮ ᱢᱤᱫ ᱡᱚᱠᱷᱟ ᱦᱤᱡᱩᱜᱼᱟ, ᱯᱟᱨᱟᱵᱽ ᱞᱮᱠᱟᱜᱮ ᱵᱩᱡᱷᱟᱹᱜᱼᱟ᱾ ᱛᱚ ᱡᱟᱦᱟᱸ ᱛᱤᱱᱟᱹᱜ ᱱᱚᱣᱟ ᱡᱟᱦᱟᱸ ᱵᱷᱤᱰᱤᱭᱳ ᱥᱤᱱᱮᱢᱟᱴᱳᱜᱨᱟᱯᱷᱟᱨ ᱠᱤ ᱥᱴᱳᱨᱤ ᱰᱟᱭᱨᱮᱠᱴᱚᱨ ᱵᱚᱱ ᱠᱟᱹᱢᱤ ᱠᱟᱱᱟ, ᱛᱮᱦᱮᱧ ᱞᱮᱠᱟᱱ ᱫᱤᱱ ᱫᱚ ᱟᱹᱰᱤ ᱱᱟᱯᱟᱭ ᱫᱤᱱ, ᱟᱹᱰᱤ ᱠᱩᱥᱤ ᱨᱟᱹᱥᱠᱟᱹ ᱞᱮᱠᱟᱱ ᱫᱤᱱ ᱠᱟᱱᱟ᱾ ᱡᱚᱛᱚ ᱦᱚᱲᱟᱜ ᱯᱚᱨᱤᱥᱨᱚᱢ ᱛᱮᱦᱮᱧᱟᱜ ᱨᱮᱡᱟᱞᱴ ᱩᱰᱩᱠᱚᱜᱼᱟ᱾ ᱛᱚ ᱟᱹᱰᱤ ᱟᱹᱰᱤ ᱮᱠᱥᱟᱭᱴᱮᱰ ᱜᱮ ᱢᱤᱱᱟᱹᱧᱟ, ᱡᱮᱦᱮᱛᱩ ᱵᱟᱨᱭᱟ ᱟᱞᱵᱟᱢ ᱥᱟᱵᱢᱤᱴ ᱠᱟᱱᱟ, ᱟᱨ ᱧᱮᱞᱟᱵᱚᱱ᱾ ᱟᱪᱪᱷᱟ, ᱴᱷᱤᱠ ᱜᱮᱭᱟ᱾ Even when you feel low, you can still go. Even when you feel slow, you can still go. Even when there's no hope, you can still go. I never answer to no. ᱟᱨ ᱱᱚᱰᱮ ᱢᱮᱱᱟᱜ ᱠᱤᱱᱟ ᱰᱚᱜᱚᱨ ᱫᱤ ᱛᱤᱠᱤᱱ, ᱟᱨ ᱤᱧ ᱥᱟᱞᱟᱜ ᱯᱷᱟᱥᱴ ᱴᱟᱭᱤᱢ ᱠᱤᱱ ᱧᱟᱯᱟᱢ ᱟᱠᱟᱱᱟ᱾ ᱛᱚ ᱵᱟᱨᱤᱯᱟᱫᱟ ᱩᱱᱟᱹᱜ ᱫᱤᱱ ᱯᱚᱨᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱵᱟᱨᱤᱯᱟᱫᱟ, ᱦᱮᱸ, ᱟᱹᱰᱤ ᱫᱤᱱ ᱯᱚᱨᱮᱧ ᱦᱮᱡ ᱮᱱᱟ, ᱟᱹᱰᱤ ᱵᱷᱟᱹᱜᱤᱧ ᱵᱩᱡᱷᱟᱹᱣᱮᱫᱼᱟ᱾ ᱟᱪᱪᱷᱟ᱾ ᱟᱨ ᱵᱟᱨᱤᱯᱟᱫᱟ ᱫᱚ ᱦᱤᱡᱩᱜ ᱫᱚ ᱥᱟᱱᱟᱧ ᱜᱮᱭᱟ, ᱟᱫᱚ ᱱᱩᱱᱟᱹᱜ ᱡᱷᱟᱹᱞᱟ ᱥᱮ ᱟᱞᱮ ᱚᱲᱟᱜ ᱠᱷᱚᱱ ᱱᱚᱰᱮ, ᱢᱟᱱᱮ ᱦᱤᱡᱩᱜ ᱦᱚᱸ ᱵᱚᱛᱚᱨ ᱜᱤᱧ ᱟᱹᱭᱠᱟᱹᱣᱟ᱾ ᱟᱨ ᱱᱤᱛᱚᱜ ᱥᱩᱱᱩᱢ ᱨᱮᱱᱟᱜ ᱦᱚᱸ ᱡᱟ ᱫᱟᱢ ᱠᱟᱱᱟ, ᱢᱟᱱᱮ ᱰᱤᱡᱮᱞ ᱯᱮᱴᱨᱳᱞ, ᱩᱱᱟᱹᱜ ᱡᱷᱟᱹᱞ ᱦᱤᱡᱩᱜ ᱟᱹᱧ, ᱚᱱᱟ ᱦᱚᱸ ᱟᱹᱰᱤ ᱵᱚᱛᱚᱨ ᱜᱤᱧ ᱵᱩᱡᱟ᱾ ᱫᱤᱥᱟᱹ ᱫᱚᱧ ᱫᱤᱥᱟᱹ ᱯᱮ ᱜᱮᱭᱟ, ᱢᱟᱱᱮ ᱩᱲᱤᱥᱥᱟ ᱦᱚᱲ᱾ ᱵᱟᱨᱤᱯᱟᱫᱟ ᱦᱚᱲ ᱫᱚ ᱡᱟᱹᱥᱛᱤ ᱠᱟᱭᱛᱮ᱾ ᱟᱪᱪᱷᱟ, ᱴᱷᱤᱠ ᱜᱮᱭᱟ᱾ ᱥᱳ ᱱᱤᱛᱚᱝ ᱵᱷᱤᱛᱤᱨ ᱨᱮ ᱥᱠᱨᱤᱱᱤᱝ ᱪᱟᱵᱟ ᱠᱟᱛᱮ ᱱᱤᱛᱚᱝ ᱟᱣᱟᱨᱰ ᱱᱟᱦᱟᱜ ᱥᱴᱟᱨᱴᱚᱜ ᱞᱟᱹᱜᱤᱫ ᱮᱢᱚᱜ, ᱢᱟᱱᱮ ᱡᱟᱦᱟᱸ ᱠᱤ 2020 ᱟᱨ 21 ᱨᱮᱭᱟᱜ, ᱟᱨ ᱪᱤᱯ ᱜᱮᱥᱴ ᱠᱚᱠᱚ ᱦᱮᱡ ᱟᱠᱟᱱᱟ᱾ ᱪᱤᱯ ᱜᱮᱥᱴ ᱫᱚ ᱵᱤᱨᱵᱟᱦᱟ ᱦᱟᱸᱥᱫᱟ ᱫᱤᱫᱤ ᱛᱟᱹᱠᱤᱱ ᱠᱤᱱ ᱦᱮᱡ ᱟᱠᱟᱱᱟ, ᱟᱨ ᱠᱤᱪᱷᱩ ᱜᱟᱱ ᱪᱤᱯ ᱜᱮᱥᱴ ᱢᱮᱱᱟᱜ ᱠᱚᱜᱮᱭᱟ ᱱᱟᱦᱟᱜ᱾ ᱟᱨ ᱢᱟᱱᱮ 2019 ᱭᱟ 20, ᱵᱟᱝᱟ, 18 19 ᱠᱷᱚᱱ ᱫᱚ ᱵᱮᱴᱟᱨ ᱜᱮ ᱦᱚᱲ ᱠᱚ, ᱵᱮᱴᱟᱨ ᱢᱟᱱᱮ ᱩᱱᱟᱹᱜ ᱡᱟᱹᱥᱛᱤ ᱫᱚ ᱵᱟᱠᱚ ᱦᱩᱭ ᱟᱠᱟᱱᱟ, ᱢᱮᱱᱠᱷᱟᱱ ᱴᱷᱤᱠ ᱜᱮᱭᱟ ᱢᱚᱴᱟᱢᱩᱴᱤ᱾ ᱟᱨ ᱱᱤᱭᱟᱹ ᱥᱮᱨᱢᱟ ᱫᱚ ᱡᱚᱛᱚ ᱫᱷᱟᱨᱟ ᱜᱮ ᱢᱤᱣᱡᱤᱠ ᱵᱷᱤᱰᱤᱭᱳ ᱟᱨ ᱥᱚᱨᱴ ᱯᱷᱤᱞᱢ ᱡᱟᱦᱟᱸᱭ ᱠᱚᱠᱚ ᱵᱮᱱᱟᱣᱟ, ᱩᱱᱠᱩ ᱡᱚᱛᱚ ᱦᱚᱲ ᱠᱚ ᱦᱮᱡ ᱟᱠᱟᱱᱟ᱾ ᱟᱨ ᱟᱞᱮ ᱴᱤᱢ ᱦᱚᱸ ᱵᱷᱤᱛᱤᱨ ᱨᱮᱠᱚ ᱫᱩᱲᱩᱵ ᱟᱠᱟᱱᱟ ᱱᱟᱦᱟᱜ᱾ ᱟᱨ ᱤᱧᱟᱹᱜ ᱦᱚᱸ ᱡᱮᱦᱮᱛᱩ ᱥᱟᱵᱢᱤᱴ ᱛᱟᱦᱮᱸ ᱞᱮᱱᱟ, ᱚᱱᱟ ᱠᱚ ᱱᱟᱦᱟᱜ ᱱᱤᱭᱟᱹ ᱫᱷᱟᱣ ᱚᱱᱟ ᱟᱣᱟᱨᱰ ᱱᱟᱦᱟᱜ ᱮᱢᱚᱜᱚᱜᱼᱟ, ᱛᱚ ᱧᱮᱞ ᱤᱧᱟᱹᱜ ᱯᱨᱚᱡᱮᱠᱴ ᱪᱮᱫ ᱪᱤᱠᱟᱹᱜ ᱠᱟᱱᱟ᱾ ᱥᱚᱱᱟ ᱫᱚ ᱡᱩᱲᱤ ᱡᱟᱣ ᱞᱮᱠᱟ ᱫᱚ ᱠᱟᱢ ᱡᱟᱜᱟᱨᱟ᱾ ᱦᱟᱹᱥᱩᱭᱮ ᱛᱮ ᱡᱚᱠᱟ ᱡᱚᱠᱟ ᱛᱮ ᱱᱟᱸᱫᱚᱢ ᱨᱤᱝ ᱥᱟᱹᱨᱤ ᱠᱤᱲᱤᱧᱮ᱾ और बीस्ट के आगे ये जो भी फिल्म मेकर्स हैं वो है, उसके लिए आप सभी का धन्यवाद। ᱡᱟᱦᱟᱸ ᱜᱮᱵᱚᱱ